ᱱᱚᱣᱟ ᱠᱚ ᱚᱱᱮ ᱩᱛᱟᱹᱨ, ᱱᱚᱣᱟ ᱠᱚ ᱨᱮ ᱵᱟᱡᱟᱣ ᱠᱟᱱᱟ, ᱱᱚᱣᱟ ᱡᱟᱸᱜᱟ ᱠᱚ᱾ ᱟᱢ ᱜᱮ ᱦᱩᱱᱟᱹᱝ ᱟᱨ ᱦᱚᱲ ᱫᱚ ᱵᱟᱠᱚ, ᱦᱚᱲ ᱫᱚ ᱵᱟᱝ᱾ ᱡᱚᱛᱚ ᱦᱚᱲ ᱜᱮᱵᱚ ᱪᱚᱵᱤ ᱟᱠᱟᱱ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱤᱛᱚᱜ ᱫᱚ ᱱᱚᱣᱟ ᱚᱲᱟᱜ ᱨᱮᱫᱚ ᱛᱤᱨᱯᱚᱞ ᱠᱚ ᱞᱟᱜᱟᱣ ᱟᱠᱟᱫᱼᱟ᱾ ᱟᱨ ᱱᱚᱜᱼᱚᱭ ᱱᱚᱛᱮ ᱫᱚ ᱱᱚᱜᱼᱚᱭ ᱥᱚᱲᱚᱠ ᱫᱷᱟᱨᱮ ᱫᱷᱟᱨᱮ ᱛᱮ ᱧᱮᱞ ᱫᱟᱲᱮᱭᱟᱜ ᱠᱟᱱᱟ ᱵᱚᱱ, ᱡᱚᱛᱚ ᱚᱲᱟᱜ ᱨᱮᱜᱮ ᱱᱤᱛᱚᱜ ᱫᱚ ᱛᱤᱨᱯᱚᱞ ᱜᱚᱵᱷᱢᱮᱱᱴ ᱠᱷᱚᱱ ᱠᱚ ᱧᱟᱢ ᱟᱠᱟᱫᱼᱟ, ᱤᱱᱟᱹ ᱜᱮᱠᱚ ᱞᱟᱜᱟᱣ ᱠᱟᱛᱮᱫ ᱢᱮᱱᱟᱜ ᱟᱠᱟᱫ ᱠᱚᱣᱟ᱾ ᱟᱨ ᱦᱚᱭ ᱫᱟᱜ ᱠᱚᱨᱮ ᱫᱚ ᱥᱠᱩᱞ ᱟᱨ ᱢᱤᱫᱴᱟᱝ ᱦᱚᱥᱯᱤᱴᱟᱞ ᱢᱮᱱᱟᱜᱼᱟ, ᱚᱱᱟ ᱦᱚᱥᱯᱤᱴᱟᱞ ᱠᱚᱨᱮ ᱠᱚ ᱟᱥᱨᱟ ᱠᱚ ᱛᱟᱦᱮᱱ ᱠᱟᱱᱟ᱾ ᱧᱮᱞ ᱫᱟᱲᱮᱭᱟᱜ ᱠᱟᱱᱟ ᱵᱚᱱ ᱱᱚᱜᱼᱚᱭ᱾ ᱜᱚᱴᱟ ᱴᱚᱞᱟ, ᱚᱠᱟ ᱨᱮᱦᱚᱸ ᱵᱟᱹᱠᱤ ᱫᱚ ᱵᱟᱝᱟ, ᱡᱚᱛᱚ ᱚᱲᱟᱜ ᱜᱮ ᱨᱟᱹᱯᱩᱫ ᱪᱟᱵᱟ ᱟᱠᱟᱫᱼᱟᱭ᱾ ᱡᱚᱛᱚ ᱚᱲᱟᱜ ᱨᱮᱱᱟᱜ ᱮᱡᱵᱮᱥᱴᱟᱨ, ᱴᱟᱭᱤᱞ ᱡᱚᱛᱚᱭ ᱧᱩᱨ ᱪᱟᱵᱟ ᱟᱠᱟᱫᱼᱟ, ᱧᱮᱞ ᱫᱟᱲᱮᱭᱟᱜ ᱠᱟᱱᱟ ᱵᱚᱱ᱾ ᱪᱮᱫ ᱦᱚᱸ ᱵᱟᱹᱱᱩᱜ ᱟᱠᱟᱫᱼᱟ, ᱦᱮᱸ ᱪᱮ? ᱱᱚᱣᱟ ᱚᱲᱟᱜ ᱨᱮᱱᱟᱜ ᱱᱚᱜᱼᱚᱭ ᱧᱮᱞ ᱫᱟᱲᱮᱭᱟᱜ ᱠᱟᱱᱟ ᱵᱚᱱ, ᱢᱤᱫᱴᱟᱝ ᱜᱟᱱ ᱪᱤᱱᱦᱟᱹ ᱵᱚᱨᱱᱚ ᱜᱮ ᱵᱟᱹᱱᱩᱜ ᱟᱹᱱᱤᱡ᱾ ᱱᱚᱜᱼᱚᱭ ᱠᱟᱸᱛ ᱨᱮᱦᱚᱸ ᱵᱚᱱ ᱧᱮᱞ ᱫᱟᱲᱮᱭᱟᱜ ᱠᱟᱱᱟ, ᱛᱤᱱᱟᱹᱜ ᱛᱟᱹᱨᱤᱭᱟᱹ ᱛᱮ ᱟᱨᱮᱞ ᱧᱩᱨ ᱟᱠᱟᱱᱟ, ᱱᱚᱰᱮ ᱠᱷᱚᱱ ᱵᱚᱱ ᱴᱷᱤᱠᱟᱹ ᱫᱟᱲᱮᱭᱟᱜ ᱠᱟᱱᱟ᱾ ᱫᱮᱞᱟ ᱢᱟᱲᱟᱝ ᱥᱮᱱ ᱵᱚᱱ ᱪᱟᱞᱟᱣ ᱤᱫᱤᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱚᱵᱚᱥᱛᱷᱟ ᱱᱤᱛ ᱦᱟᱹᱨᱤᱡ ᱦᱚᱸ, ᱢᱤᱫ ᱪᱟᱸᱫᱚ ᱦᱩᱭᱮᱱ ᱨᱮᱦᱚᱸ ᱱᱚᱜᱼᱚ ᱱᱚᱝᱠᱟ ᱚᱵᱚᱥᱛᱷᱟ ᱢᱮᱱᱟᱜ ᱜᱮᱭᱟ᱾ ᱜᱚᱵᱷᱢᱮᱱᱴ ᱛᱚᱨᱚᱯᱷ ᱠᱷᱚᱱ ᱟᱹᱣᱨᱤ ᱠᱚ ᱧᱟᱢ ᱪᱟᱵᱟᱭ ᱜᱮᱭᱟ ᱡᱷᱚᱛᱚ᱾ ᱱᱤᱛᱚᱜ ᱱᱚᱰᱮ ᱵᱚᱱ ᱧᱮᱞ ᱫᱟᱲᱮᱭᱟᱠᱤᱱ ᱠᱟᱱ ᱜᱮᱭᱟ, ᱵᱟᱵᱟ ᱦᱚᱲ ᱛᱟᱹᱠᱤᱱ ᱥᱟᱞᱟᱜ ᱠᱤᱱ ᱨᱚᱯᱚᱲ ᱠᱟᱱᱟ᱾ ᱟᱨ ᱟᱹᱞᱤᱧ ᱫᱣᱟᱨᱟ ᱛᱮ ᱡᱟᱦᱟᱸ ᱛᱤᱱᱟᱹᱜ ᱥᱚᱢᱵᱷᱚᱵᱚᱜ ᱠᱟᱱᱟ, ᱤᱱᱟᱹᱜ ᱞᱤᱧ ᱦᱮᱞᱯᱮᱫ ᱠᱚᱣᱟ᱾ ᱟᱨ ᱱᱚᱜᱼᱚᱭ ᱱᱤᱛᱚᱜ ᱫᱚᱵᱚᱱ ᱧᱮᱞᱮᱫ ᱠᱚᱜᱮᱭᱟ, ᱟᱱᱞᱳᱰᱮᱜᱼᱟ ᱠᱚ ᱱᱤᱛᱚᱜ ᱫᱚ᱾ ᱵᱟᱨᱭᱟ ᱟᱹᱛᱩ ᱫᱟᱬᱟ ᱯᱚᱨᱮ ᱱᱤᱛᱚᱜ ᱫᱚᱞᱤᱧ ᱥᱮᱴᱮᱨ ᱟᱠᱟᱱᱟ ᱠᱮᱥᱚᱨ ᱜᱟᱹᱰᱭᱟᱹ ᱟᱹᱛᱩ ᱛᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱥᱮᱴᱮᱨ ᱥᱮᱴᱮᱨ ᱛᱮᱜᱮᱞᱤᱧ ᱟᱹᱭᱩᱵ ᱤᱫᱤ ᱜᱚᱫ ᱮᱱᱟ᱾ ᱵᱟᱹᱴᱤ ᱞᱚᱴᱟ ᱠᱷᱚᱱ ᱮᱦᱚᱵ ᱠᱟᱛᱮ, ᱵᱟᱝ ᱦᱩᱲᱩ ᱪᱟᱣᱞᱮ ᱠᱷᱚᱱ ᱮᱦᱚᱵ ᱠᱟᱛᱮ, ᱢᱟᱱᱮ ᱞᱚᱠᱠᱷᱮ 28 ᱠᱟᱛᱮ ᱠᱚ ᱞᱳᱰ ᱟᱠᱟᱫᱟ ᱢᱤᱫᱴᱟᱝ ᱯᱟᱥᱵᱩᱠ ᱨᱮ᱾ ᱢᱤᱫᱴᱟᱝ ᱯᱟᱥᱵᱩᱠ ᱨᱮ᱾ ᱜᱮᱯᱮ ᱧᱟᱢ ᱟᱠᱟᱫᱟ? ᱦᱳᱭ, ᱡᱚᱛᱚ ᱞᱮᱠᱟ ᱫᱷᱟᱨᱟ ᱜᱮᱞᱮ ᱧᱟᱢ ᱟᱠᱟᱫᱟ᱾ ᱟᱵᱚ ᱫᱚ ᱛᱤᱱᱟᱹᱜ ᱜᱟᱱ ᱚᱲᱟᱜ ᱵᱟᱠᱚ ᱧᱟᱢ, ᱛᱤᱱᱟᱹᱜ ᱜᱟᱱ ᱚᱲᱟᱜ ᱪᱚ ᱵᱟᱠᱚ ᱧᱟᱢ ᱟᱠᱟᱫᱟ᱾ ᱱᱚᱰᱮ ᱫᱚ ᱯᱟᱸᱪ ᱚᱲᱟᱜ, ᱟᱵᱚ ᱢᱩᱥᱟᱹᱢᱟᱹᱨᱤ ᱜᱮ ᱰᱷᱮᱨ ᱵᱟᱭ ᱪᱮ ᱜᱚ᱾ ᱚᱸᱰᱮ ᱜᱮ ᱵᱟᱵᱚ ᱧᱟᱢ ᱟᱠᱟᱫ ᱟᱹᱰᱤ ᱜᱟᱱ᱾ ᱢᱩᱥᱟᱹᱢᱟᱹᱨᱤ ᱨᱮ ᱱᱟᱦᱟᱜ ᱚᱸᱰᱮ ᱦᱚᱸᱞᱤᱧ ᱪᱟᱞᱟᱣ ᱞᱮᱱᱟ, ᱚᱸᱰᱮ ᱟᱞᱮ ᱴᱚᱞᱟ ᱫᱚ ᱱᱮᱰᱮ ᱫᱚ ᱵᱟᱨᱵᱟᱥᱟ ᱵᱟᱞᱮ ᱧᱟᱢ ᱟᱠᱟᱫᱟ᱾ ᱟᱹᱞᱤᱧ ᱵᱟᱹᱞᱤᱧ ᱧᱟᱢ ᱟᱠᱟᱫᱼᱟ᱾ ᱟᱨ ᱱᱚᱜᱼᱚ ᱱᱚᱛᱮ ᱱᱟᱜ ᱱᱤᱭᱟᱹ ᱢᱩᱪᱟᱹᱫ ᱚᱲᱟᱜ, ᱦᱮᱸ᱾ ᱠᱩᱢᱲᱟᱹ ᱚᱲᱟᱜ ᱵᱟᱠᱚ ᱧᱟᱢ ᱟᱠᱟᱫᱟ᱾ ᱵᱟᱠᱷᱟᱡ ᱫᱚ ᱡᱚᱛᱚ ᱠᱚ ᱧᱟᱢ ᱠᱟᱜᱚᱡᱽ ᱯᱚᱛᱨᱚ ᱠᱚᱫᱚ ᱴᱷᱤᱠ ᱜᱮᱭᱟ ᱛᱟᱯᱮ ᱡᱚᱛᱚ ᱦᱚᱲᱟᱜ? ᱦᱳᱭ, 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 ᱚᱱᱟ ᱫᱚ ᱠᱟᱛᱷᱟ ᱜᱮ, ᱦᱳᱭ᱾ ᱚᱱᱮ ᱤᱭᱟᱹ ᱠᱟᱧᱪᱟᱹᱲᱤ, ᱚᱱᱟ ᱵᱩᱥᱩᱵ ᱚᱲᱟᱜ ᱜᱟᱹᱰᱤ ᱩᱢᱩᱞ ᱞᱮ ᱩᱢᱩᱞ ᱛᱟᱦᱮᱸᱫ, ᱮᱸᱰᱮ ᱞᱮ ᱛᱟᱦᱮᱸ ᱠᱟᱱᱟ᱾ ᱟᱨ ᱛᱤᱨᱯᱚᱞ ᱠᱚᱢᱟ ᱱᱟᱦᱟᱜ ᱠᱚ ᱮᱢᱟᱜ ᱯᱮ ᱜᱮᱭᱟ ᱥᱮ ᱮᱢ ᱢᱟ? ᱛᱤᱨᱯᱚᱞ ᱢᱟ ᱮᱢ ᱦᱩᱰᱤᱧ ᱦᱩᱰᱤᱧ ᱚᱱᱟ ᱢᱟ ᱢᱟᱨᱟᱝ᱾ ᱦᱳᱭ, ᱚ ᱦᱚᱸ, ᱦᱳᱭ, ᱦᱳᱭ, ᱦᱳᱭ᱾ ᱦᱚᱸ᱾ ᱟᱹᱰᱤ ᱚᱵᱚᱥᱛᱟ᱾ ᱟᱯᱮ ᱫᱚ ᱵᱟᱨᱤᱯᱟᱫᱟ ᱩᱛᱟᱹᱨ ᱠᱚ ᱯᱟᱨᱚᱢ ᱠᱮᱫ ᱯᱮᱭᱟ? ᱱᱚᱜᱼᱚ ᱱᱚᱝᱠᱟ ᱵᱟᱡᱟᱣ ᱫᱚ, ᱚᱸᱰᱮ ᱜᱤᱫᱽᱨᱟᱹ ᱦᱚᱸ᱾ ᱚ ᱦᱚᱸ᱾ ᱱᱚᱜᱼᱚ ᱱᱚᱣᱟ ᱠᱚ ᱚᱱᱮ ᱩᱛᱟᱹᱨ, ᱱᱚᱣᱟ ᱠᱚᱨᱮ ᱵᱟᱡᱟᱣ ᱠᱟᱱᱟ, ᱱᱚᱣᱟ ᱡᱟᱸᱜᱟ ᱠᱚ᱾ ᱮᱱᱠᱷᱟᱱ ᱵᱤᱴᱤ ᱢᱟ ᱡᱳᱨ ᱧᱚᱜ ᱜᱮ ᱵᱟᱡᱟᱣ ᱠᱟᱱᱟ᱾ ᱟᱨ ᱩᱱᱤ ᱠᱚᱲᱟ ᱜᱤᱫᱽᱨᱟᱹ ᱦᱚᱸ, ᱤᱧ ᱦᱚᱸ ᱥᱚᱠᱛᱚ ᱱᱚᱜᱼᱚᱭ ᱠᱷᱩᱵᱽᱨᱟᱹᱣ ᱜᱮ ᱢᱤᱱᱟᱹᱧᱟ, ᱱᱤᱛ ᱨᱮᱦᱚᱸ ᱚᱱᱠᱟ ᱵᱟᱹᱧ ᱤᱭᱟᱹ ᱫᱟᱲᱮᱭᱟᱜ ᱠᱟᱱᱟ, ᱥᱚᱠᱛᱚ ᱱᱚᱣᱟ ᱠᱟᱹᱴᱩᱵ ᱢᱟ ᱢᱮᱛᱟᱭ ᱠᱟᱹᱱᱟᱹᱧ ᱠᱷᱩᱸᱰᱤ ᱩᱛᱟᱹᱨᱚᱜ ᱠᱟᱱᱟ᱾ ᱦᱟᱹᱥᱩ ᱛᱮ ᱚᱱᱠᱟ ᱵᱤᱱ ᱵᱩᱡᱷᱟᱹᱣ ᱛᱟᱦᱮᱸᱫ᱾ ᱧᱩᱨ ᱨᱮ ᱫᱚ ᱩᱱᱟᱹᱜ ᱢᱟᱨᱟᱝᱟᱜ᱾ ᱢᱟᱱᱮ ᱱᱤᱱ ᱢᱟᱨᱟᱝ ᱟᱹᱛᱩ ᱜᱮ᱾ ᱱᱩᱭ ᱫᱚ ᱚᱱᱟ ᱠᱚ ᱪᱮᱯᱟᱜ ᱩᱛᱟᱹᱨ ᱠᱟᱱᱟ ᱫᱮᱭᱟ ᱠᱚ᱾ ᱵᱟᱨᱤᱯᱚᱫᱟ ᱨᱮᱞᱮ ᱛᱟᱦᱮᱸ ᱠᱟᱱᱟ 5 ᱫᱤᱱ ᱜᱟᱱ, ᱟᱨ ᱤᱱᱟᱹᱜ ᱪᱮᱦᱨᱟ ᱮᱢᱚᱱᱚᱜ ᱠᱟᱱᱟ᱾ ᱮᱱᱠᱷᱟᱱ ᱯᱩᱭᱥᱟᱹ ᱠᱚᱢᱟ ᱥᱚᱨᱠᱟᱨ ᱜᱮ ᱡᱚᱛᱚ ᱵᱩᱡᱷᱟᱹᱣ ᱠᱮᱜᱼᱟ᱾ ᱪᱮᱫ ᱛᱮᱫ ᱦᱚᱸ ᱵᱟᱞᱮ ᱧᱟᱢ ᱵᱟᱝᱜᱮ? ᱟᱠᱟᱫᱼᱟ ᱟᱞᱮ ᱠᱚᱫᱚ᱾ ᱮᱱᱠᱷᱟᱱ ᱱᱤᱡᱮᱨᱟᱜ ᱯᱩᱭᱥᱟᱹ ᱛᱮᱜᱮ ᱯᱮ ᱨᱟᱱ ᱵᱟᱲᱟᱭᱮᱱᱟ ᱪᱮ? ᱟᱞᱮ ᱪᱮᱫ ᱦᱚᱸ ᱵᱟᱞᱮ ᱧᱟᱢ ᱟᱠᱟᱫᱼᱟ, ᱯᱩᱭᱥᱟᱹ ᱱᱟᱹᱭ ᱯᱚᱠᱚᱲ, ᱰᱟᱹᱝᱨᱤ ᱠᱚᱠᱚ ᱜᱚᱡ ᱟᱠᱟᱱ ᱛᱟᱞᱮᱭᱟ, ᱢᱮᱨᱚᱢ ᱠᱚ, ᱥᱤᱢ ᱠᱚ, ᱥᱩᱠᱨᱤ ᱠᱚ ᱠᱚ ᱜᱚᱡ ᱟᱠᱟᱱᱟ᱾ ᱱᱚᱣᱟ ᱚᱲᱟᱜ ᱡᱚᱛᱚ ᱨᱟᱹᱯᱩᱫ ᱪᱟᱵᱟ ᱞᱮᱱᱟ, ᱛᱟᱨᱯᱚᱨᱮ ᱱᱤᱛᱚᱜ ᱯᱷᱤᱴᱤᱝ ᱦᱩᱭ ᱮᱱᱟ᱾ ᱟᱹᱞᱤᱧ ᱦᱚᱸ ᱟᱹᱰᱤ ᱞᱮᱴ ᱨᱮᱞᱤᱧ ᱥᱮᱴᱮᱨ ᱟᱠᱟᱱᱟ᱾ ᱱᱮᱛᱟᱨ ᱢᱤᱫ ᱪᱟᱸᱫᱚ ᱯᱟᱠᱟ ᱯᱟᱠᱤ ᱦᱩᱭ ᱜᱚᱫ ᱮᱱᱟ᱾ ᱜᱚᱨᱢᱮᱱᱴ ᱠᱷᱚᱱ ᱛᱤᱨᱯᱚᱞ ᱠᱚ ᱧᱟᱢ ᱟᱠᱟᱫᱼᱟ ᱯᱟᱪᱮ? ᱦᱳᱭ, ᱦᱳᱭ, ᱱᱚᱣᱟ ᱫᱚ ᱜᱚᱨᱢᱮᱱᱴ ᱠᱷᱚᱱ᱾ ᱜᱚᱨᱢᱮᱱᱴ ᱛᱤᱨᱯᱚᱞ ᱛᱮ ᱚᱲᱟᱜ ᱠᱚᱠᱚ ᱫᱟᱞᱚᱵ ᱵᱟᱲᱟ ᱟᱠᱟᱫᱼᱟ᱾ ᱫᱮᱞᱟ ᱛᱚᱵᱮ ᱵᱚᱱ ᱪᱟᱞᱟᱣ ᱞᱮᱱ ᱜᱮ ᱢᱟᱲᱟᱝ ᱥᱮᱱ, ᱟᱨ ᱢᱟᱲᱟᱝ ᱥᱮᱱ ᱵᱚᱱ ᱧᱮᱞ ᱵᱟᱲᱟ ᱟᱹᱜᱩᱭᱟ ᱪᱮᱫ ᱞᱮᱠᱟ ᱚᱱᱛᱮ ᱨᱮᱱᱟᱜ ᱚᱵᱚᱥᱛᱟ, ᱪᱮᱫ ᱠᱚ ᱪᱤᱠᱟᱹ ᱟᱠᱟᱱᱟ, ᱪᱮᱫ ᱠᱚ ᱵᱟᱝᱟ, ᱧᱮᱞ ᱟᱹᱜᱩᱭᱟᱵᱚᱱ᱾ ᱟᱨ ᱚᱱᱛᱮ ᱨᱮᱵᱚᱱ ᱠᱩᱞᱤ ᱛᱚᱨᱟ ᱧᱚᱜ ᱠᱚᱣᱟ ᱪᱮᱫ ᱞᱮᱠᱟ ᱟᱠᱚᱣᱟᱜ ᱫᱩᱠ ᱠᱟᱹᱦᱱᱤ ᱠᱚ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱛᱤᱱ ᱢᱟᱨᱟᱝ ᱚᱲᱟᱜ᱾ ᱱᱚᱣᱟ ᱨᱮᱱᱟᱜ ᱟᱡᱵᱮᱥᱴᱟᱨ ᱵᱟᱝ, ᱴᱟᱭᱤᱞ ᱛᱟᱦᱮᱸ ᱠᱟᱱᱟ ᱱᱚᱰᱮ ᱫᱚ ᱯᱟᱞᱮ᱾ ᱱᱚᱜᱼᱚᱭ ᱛᱟᱨᱟ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱪᱮᱫ ᱞᱮᱠᱟ ᱟᱠᱟᱫᱼᱟᱭ᱾ ᱱᱩᱠᱩ ᱫᱚ ᱟᱹᱣᱨᱤ ᱠᱚ ᱧᱟᱢᱟ᱾ ᱦᱳᱭ, ᱱᱩᱠᱩ ᱟᱹᱣᱨᱤ ᱠᱚ ᱧᱟᱢᱟ᱾ ᱛᱤᱨᱯᱚᱞ ᱦᱚᱸ ᱵᱟᱠᱚ ᱧᱟᱢ ᱟᱠᱟᱫ? ᱛᱤᱨᱯᱚᱞ ᱫᱚᱠᱚ ᱧᱟᱢ ᱟᱠᱟᱫᱼᱟ᱾ ᱯᱩᱭᱥᱟᱹ ᱠᱚ ᱵᱟᱭ ᱞᱟᱜᱟᱣ ᱟᱠᱟᱱ ᱛᱮ ᱵᱟᱠᱚ ᱵᱟᱭ ᱞᱟᱜᱟᱣ ᱟᱠᱟᱱᱟ᱾ ᱦᱮᱸ? ᱛᱤᱨᱯᱚᱞ ᱫᱚᱢ ᱧᱟᱢ ᱟᱠᱟᱫ ᱜᱮ ᱫᱚ᱾ ᱯᱩᱭᱥᱟᱹ ᱜᱮ ᱥᱮ ᱵᱟᱝᱟ? ᱦᱮᱸ, ᱛᱤᱨᱯᱚᱞ ᱢᱟ ᱵᱟᱯᱮ ᱞᱟᱜᱟᱣ ᱞᱮᱜᱼᱟ ᱪᱮ ᱞᱟᱜᱟᱣ ᱞᱮᱜᱼᱟ? ᱨᱟᱦᱟᱜ ᱠᱟᱱᱟ᱾ ᱚᱱᱟ ᱫᱚ ᱚᱪᱚᱜ ᱠᱟᱛᱮ ᱞᱮ ᱫᱟᱯᱟᱞ ᱵᱟᱲᱟ ᱠᱟᱜ ᱠᱟᱱᱟ ᱦᱩᱲᱩ ᱪᱟᱣᱞᱮ ᱠᱚᱜᱮ ᱟᱨ ᱪᱟᱣᱞᱮ ᱠᱚᱜᱮ᱾ ᱮᱱᱠᱷᱟᱱ ᱚᱠᱟ ᱠᱚᱨᱮ ᱯᱮ ᱛᱟᱦᱮᱱ ᱠᱟᱱᱟ? ᱟᱨ ᱛᱟᱦᱮᱱ ᱦᱚᱸ ᱚᱱᱠᱟ ᱜᱮ᱾ ᱥᱤᱛᱩᱝ ᱵᱮᱲᱟ ᱢᱟ ᱢᱩᱥᱠᱤᱞ ᱠᱟᱱᱟ, ᱫᱟᱨᱮ᱾ ᱥᱤᱛᱩᱝ ᱵᱮᱲᱟ ᱨᱮᱦᱚᱸ ᱛᱟᱦᱮᱱ ᱠᱟᱱ ᱜᱮᱭᱟ, ᱟᱨ ᱪᱮᱫᱟᱜ ᱵᱟᱞᱮ ᱧᱟᱢ ᱟᱠᱟᱫ ᱛᱮ? ᱟᱨ ᱢᱳᱦᱚᱱ ᱥᱟᱛᱟᱢ ᱢᱟ ᱡᱟᱹᱯᱤᱫ ᱟᱠᱟᱫ, ᱵᱟᱭ ᱮᱵᱷᱮᱱ ᱟᱠᱟᱱᱟ᱾ ᱩᱱᱤ ᱴᱷᱮᱱ ᱜᱮ ᱪᱮᱫ ᱠᱚᱯᱮ ᱠᱷᱚᱡᱚᱜ ᱠᱟᱱᱟ, ᱚᱱᱟ ᱠᱚ ᱞᱟᱹᱭ ᱵᱟᱲᱟᱭ ᱛᱟᱵᱚᱱ ᱯᱮ᱾ ᱪᱮᱫ ᱦᱚᱸ ᱵᱟᱭ ᱮᱢᱟ ᱞᱮ ᱠᱟᱱ ᱫᱚ, ᱟᱞᱮ ᱫᱚ ᱪᱮᱫ ᱦᱚᱸ ᱵᱟᱞᱮ ᱠᱷᱚᱡᱚᱜ ᱠᱟᱱᱟ᱾ ᱵᱟᱪᱷᱟᱣ ᱵᱟᱪᱷᱟᱣ ᱮᱢᱟ ᱞᱮ ᱠᱟᱱ᱾ ᱛᱟᱨᱟᱭ ᱮᱢᱟ ᱞᱮ ᱠᱟᱱ, ᱛᱟᱨᱟ ᱵᱟᱝᱟ᱾ ᱚᱱᱟ ᱜᱟᱹᱰᱤ ᱨᱮᱱᱟᱜ ᱠᱟᱸᱪ ᱦᱚᱸ ᱯᱟᱞᱮᱱ ᱟᱨᱮᱞ ᱛᱮᱜᱮ ᱨᱟᱹᱯᱩᱫ ᱟᱠᱟᱱᱟ᱾ ᱱᱚᱣᱟ ᱦᱚᱸ ᱪᱟᱵᱟ, ᱵᱟᱹᱪᱩᱜ᱾ ᱱᱚᱜᱼᱚᱭ ᱛᱚᱨᱟ ᱵᱚᱱ ᱧᱮᱞ ᱫᱟᱲᱮᱭᱟᱜ ᱠᱟᱱᱟ᱾ ᱯᱟᱹᱪᱷᱞᱟᱹ ᱠᱚ, ᱦᱟᱱᱮ ᱢᱟᱲᱟᱝ ᱠᱚ, ᱦᱟᱱᱮ ᱫᱟᱞ ᱛᱮ ᱚᱵᱚᱥᱛᱟ᱾ ᱟᱫᱚ ᱵᱟᱦᱨᱮ ᱨᱮᱜᱮ ᱛᱟᱦᱮᱸ ᱠᱟᱱᱟ ᱯᱟᱞᱮᱱ᱾ ᱵᱟᱝᱟ, ᱵᱟᱦᱨᱮ ᱨᱮᱫᱚ ᱚᱲᱟᱜ ᱨᱮᱜᱮ᱾ ᱚᱲᱟᱜ, ᱚ ᱦᱚᱸ, ᱴᱟᱭᱤᱞ ᱠᱚ ᱨᱟᱹᱯᱩᱫ ᱮᱱᱟ᱾ ᱪᱟᱵᱟᱭᱮᱱᱟ ᱥᱮ, ᱮᱱᱠᱷᱟᱱ ᱢᱟ ᱥᱤᱫᱷᱟᱹ ᱰᱟᱭᱨᱮᱠᱴ ᱚᱛ ᱥᱮᱫ ᱧᱩᱨᱩᱜ ᱠᱟᱱᱟ ᱥᱮ᱾ ᱦᱮᱸ᱾ ᱱᱚᱣᱟ ᱫᱚ ᱦᱟᱸᱜ ᱪᱮᱫ ᱟᱹᱛᱩ? ᱠᱮᱥᱚᱨᱜᱟᱹᱲᱤ᱾ ᱠᱮᱥᱚᱨᱜᱟᱹᱲᱤ᱾ ᱦᱳᱭ᱾ ᱵᱞᱚᱠ ᱵᱤᱥᱳᱭ᱾ ᱵᱤᱥᱳᱭ ᱵᱞᱚᱠ, ᱠᱷᱚᱲᱚᱢᱵᱮᱲᱟ ᱯᱚᱧᱪᱟᱭᱮᱛ, ᱟᱹᱛᱩ ᱠᱮᱥᱚᱨᱜᱟᱹᱲᱤᱭᱟᱹ᱾ ᱠᱮᱥᱚᱨᱜᱟᱹᱲᱤᱭᱟᱹ ᱛᱷᱟᱱᱟ᱾ ᱟᱨ ᱡᱚᱛᱚᱣᱟᱜ ᱨᱮᱜᱮ ᱠᱚ ᱢᱮᱱᱟ ᱠᱮᱥᱚᱨᱜᱟᱹᱲᱤᱭᱟᱹ ᱜᱮ ᱵᱤᱥᱛᱤ ᱠᱷᱤᱛᱤ ᱟᱠᱟᱫ ᱟᱨ ᱵᱟᱭ ᱮᱢᱟ᱾ ᱦᱟᱭ ᱮᱯᱷᱮᱠᱴ ᱦᱩᱭ ᱟᱠᱟᱱᱟ ᱱᱚᱰᱮ, ᱟᱨ ᱱᱚᱰᱮ ᱡᱚᱛᱚ ᱛᱟᱭᱚᱢ ᱟᱠᱟᱫ ᱞᱮᱭᱟᱭ᱾ ᱱᱤᱛᱚᱜ ᱦᱟᱹᱵᱤᱡ ᱚᱠᱟ ᱥᱮᱫ ᱵᱟᱭ ᱨᱟᱹᱯᱩᱫ ᱟᱠᱟᱱᱟ, ᱵᱟᱞᱟ ᱦᱚᱸ ᱯᱩᱭᱥᱟᱹ ᱵᱟᱭ ᱮᱢ ᱟᱠᱟᱫ ᱟᱭ᱾ ᱚᱛᱤᱛ ᱵᱚᱪᱷᱚᱨ ᱠᱚᱨᱮ ᱡᱟᱦᱟᱸ ᱢᱮᱱᱟᱜ ᱠᱚᱣᱟ, ᱩᱱᱠᱩ ᱠᱚ ᱵᱟᱭ ᱮᱢᱟ ᱠᱚ ᱠᱟᱱᱟ᱾ ᱟᱨ ᱤᱞᱮᱠᱥᱚᱱ ᱡᱚᱠᱷᱚᱱ ᱠᱷᱟᱱ ᱫᱚ ᱦᱤᱡᱩᱜ ᱠᱟᱱᱟ ᱡᱚᱛᱚ ᱚᱲᱟᱜ ᱠᱷᱚᱱ ᱵᱷᱳᱴ ᱤᱭᱟᱹ ᱞᱟᱹᱜᱤᱫ᱾ ᱱᱮᱛᱟ ᱢᱚᱱᱛᱨᱤ ᱩᱱ ᱡᱚᱠᱷᱚᱱ ᱫᱚᱠᱚ ᱫᱟᱹᱲ ᱥᱮᱴᱮᱨᱚᱜᱼᱟ᱾ ᱡᱮᱛᱮ ᱵᱮᱲᱮ ᱱᱤᱛᱚᱜ ᱤᱭᱟᱹ ᱠᱷᱚᱭ ᱠᱷᱚᱛᱤ ᱮᱱᱟ, ᱱᱤᱛᱚᱜ ᱫᱚ ᱱᱮᱛᱟ ᱢᱚᱱᱛᱨᱤ ᱱᱚᱰᱮ ᱫᱚ ᱪᱤᱞᱤ ᱦᱚᱸ ᱵᱟᱠᱚ ᱤᱭᱟᱹ ᱠᱟᱱᱟ᱾ ᱦᱮᱡ ᱮᱱᱟ ᱠᱚ, ᱦᱚᱸ ᱧᱟᱢᱟᱯᱮ, ᱧᱟᱢᱟᱯᱮ, ᱟᱨ ᱱᱤᱛᱚᱜ ᱦᱟᱹᱵᱤᱡ ᱛᱮ ᱚᱱᱟ ᱨᱮᱭᱟᱜ ᱤᱭᱟᱹ ᱫᱚ ᱵᱟᱝ᱾ ᱚᱠᱚᱭ ᱦᱚᱸ ᱱᱟᱜ ᱱᱤᱛᱚᱜ ᱯᱨᱚᱫᱷᱟᱱ ᱠᱚ ᱢᱮᱱᱮᱜᱼᱟ, ᱦᱳᱭ, ᱡᱟᱦᱟᱸ ᱛᱤᱱᱟᱹᱜ ᱦᱚᱲ ᱯᱮ ᱧᱟᱢ ᱠᱮᱜᱼᱟ, ᱧᱟᱢ ᱠᱮᱜᱼᱟ, ᱟᱨ ᱵᱟᱫ ᱵᱟᱹᱠᱤ ᱠᱚᱫᱚ ᱱᱟᱦᱟᱜ ᱚᱱᱛᱚᱨᱫᱚᱭ ᱤᱭᱟᱹ ᱡᱳᱡᱚᱱᱟ ᱨᱮᱞᱮ ᱥᱟᱢᱤᱞ ᱯᱮᱭᱟ᱾ ᱚᱱᱛᱚᱨᱫᱚᱭ ᱡᱳᱡᱚᱱᱟ ᱢᱟ ᱮᱴᱟᱜᱟᱜ ᱡᱳᱡᱚᱱᱟ ᱠᱟᱱᱟ, ᱡᱳᱡᱚᱱᱟ ᱠᱟᱱᱟ᱾ ᱱᱚᱣᱟ ᱠᱷᱚᱛᱤ ᱫᱚ ᱵᱟᱠᱚ ᱮᱢᱟ᱾ ᱦᱳᱭ, ᱱᱚᱣᱟ ᱫᱚ ᱮᱴᱟᱜᱟᱜ ᱠᱟᱱᱟ, ᱱᱚᱣᱟ ᱮᱴᱟᱜᱟᱜ ᱠᱟᱱᱟ, ᱚᱸᱰᱮ ᱥᱟᱢᱤᱞ ᱫᱚ ᱵᱟᱭ ᱜᱟᱱᱚᱜᱼᱟ᱾ ᱚᱱᱟ ᱞᱟᱹᱜᱤᱫ ᱛᱮ ᱱᱟᱦᱟᱜ ᱦᱚᱞᱟ ᱠᱚᱞᱮᱠᱴᱚᱨ ᱚᱯᱷᱤᱥ ᱨᱮ ᱢᱮᱱ ᱦᱚᱴᱚ ᱟᱠᱟᱱᱟ ᱟᱨ ᱚᱞ ᱛᱚᱞ ᱠᱟᱛᱮ ᱦᱚᱸ ᱮᱢ ᱟᱠᱟᱱᱟ᱾ ᱪᱮᱫ ᱦᱚᱸ ᱵᱟᱭ ᱦᱟᱛᱟᱣᱮᱫᱼᱟ ᱱᱚᱣᱟ ᱨᱮᱭᱟᱜ ᱮᱠᱥᱚᱱ, ᱮᱱᱠᱷᱟᱱ ᱫᱚ ᱱᱟᱦᱟᱜ ᱨᱟᱡᱽ ᱨᱟᱥᱛᱟ ᱟᱨᱦᱚᱸ ᱚᱵᱚᱨᱳᱫᱷᱚᱜᱼᱟ᱾ ᱛᱟᱲᱟᱢ ᱠᱟᱛᱮ ᱪᱟᱞᱟᱜ ᱦᱩᱭᱩᱜᱼᱟ ᱱᱟᱦᱟᱜ ᱠᱚᱞᱮᱠᱴᱚᱨ ᱚᱯᱷᱤᱥ ᱵᱟᱨᱤᱯᱟᱫᱟ᱾ ᱛᱟᱲᱟᱢ ᱠᱟᱜᱼᱟ ᱵᱚ, ᱛᱤᱱᱟᱹᱜ ᱵᱚ ᱛᱟᱲᱟᱢ ᱫᱟᱲᱮᱭᱟᱜᱼᱟ, ᱤᱱᱟᱹᱜ ᱵᱚ ᱛᱟᱲᱟᱢᱟ᱾ ᱜᱟᱹᱰᱤ ᱢᱚᱴᱚᱨ ᱫᱚ ᱵᱚᱱᱫᱚᱜᱼᱟ ᱪᱮ ᱪᱟᱹᱞᱩᱜᱼᱟ, ᱚᱱᱟ ᱫᱚ ᱱᱟᱦᱟᱜ ᱵᱟᱵᱚ ᱤᱭᱟᱹᱭᱟ, ᱦᱚᱨ ᱛᱮᱫᱚ ᱵᱟᱵᱚ ᱟᱲᱟᱜᱟ, ᱦᱚᱨ ᱛᱮᱜᱮ ᱵᱚ ᱛᱟᱲᱟᱢ ᱠᱟᱜᱼᱟ᱾ ᱚᱱᱠᱟ ᱦᱚᱸ ᱱᱤᱥᱯᱚᱛᱤ ᱤᱫᱤ ᱟᱠᱟᱱᱟ᱾ ᱮᱠᱞᱟ ᱜᱮ ᱨᱮᱦᱚᱸ ᱩᱱᱤ ᱫᱚ ᱵᱟᱢ ᱮᱢᱟᱭ ᱠᱟᱱᱟ, ᱟᱨ ᱡᱚᱛᱚᱢ ᱮᱢᱟ᱾ ᱜᱚᱲᱚ ᱜᱚᱯᱚᱲᱚ ᱠᱷᱟᱱ ᱫᱚ ᱩᱱᱠᱩ ᱠᱚ ᱜᱚᱲᱚ ᱠᱟᱱᱟ᱾ ᱜᱚᱨᱢᱮᱱᱴ ᱠᱷᱚᱱ ᱟᱨ ᱪᱮᱫ ᱪᱮᱫ ᱠᱚᱯᱮ ᱧᱟᱢ ᱟᱠᱟᱫᱼᱟ ᱯᱷᱮᱥᱤᱞᱤᱴᱤ? ᱜᱚᱨᱢᱮᱱᱴ ᱠᱷᱚᱱ ᱫᱚ ᱮᱢ ᱟᱠᱟᱫ ᱞᱮᱭᱟ ᱛᱤᱨᱯᱟᱹᱞ᱾ ᱛᱤᱨᱯᱟᱹᱞ, ᱦᱮᱸ᱾ ᱟᱨ ᱡᱚᱢ 10 ᱫᱤᱱ ᱞᱟᱹᱜᱤᱫ ᱡᱚᱢ᱾ ᱦᱚᱸ, 1 ᱛᱟᱹᱨᱤᱠᱷ ᱠᱷᱚᱱ ᱮ ᱵᱚᱱᱫ ᱠᱟᱫᱟ᱾ 20 ᱛᱟᱹᱨᱤᱠᱷ ᱱᱚᱣᱟ ᱦᱩᱭ ᱞᱮᱱᱟ, ᱢᱟᱨᱪ 20᱾ 20, ᱦᱮᱸ᱾ ᱢᱮᱱᱠᱷᱟᱱ 21 ᱛᱟᱹᱨᱤᱠᱷ ᱫᱚ ᱵᱟᱝ, 22 ᱛᱟᱹᱨᱤᱠᱷ ᱦᱤᱞᱳᱜ ᱠᱷᱚᱱ ᱡᱚᱢᱮ ᱮᱢ ᱟᱠᱟᱫ ᱞᱮᱭᱟ᱾ 22 ᱛᱟᱹᱨᱤᱠᱷ ᱠᱷᱚᱱ ᱵᱟᱨ ᱥᱤᱧ ᱫᱚ ᱨᱮᱸᱜᱮᱡ ᱛᱮ ᱱᱟᱦᱟᱜ ᱯᱮ ᱛᱟᱦᱮᱸ ᱠᱟᱱᱟ᱾ ᱦᱳᱭ, ᱤᱱᱟᱹ ᱦᱤᱞᱳᱜ ᱟᱹᱭᱩᱵ ᱢᱟ ᱵᱟᱝ ᱡᱚᱢ ᱠᱟᱛᱮ ᱜᱮ ᱪᱟᱞᱟᱣ ᱞᱮᱱᱟ᱾ ᱦᱳᱭ, ᱜᱤᱛᱤᱡ ᱵᱟᱲᱟᱭᱮᱱᱟ ᱵᱚ ᱥᱠᱩᱞ ᱚᱲᱟᱜ ᱠᱚᱨᱮ, ᱤᱱᱟᱹ ᱦᱤᱞᱳᱜ ᱨᱮᱸᱜᱮᱡ ᱛᱮᱜᱮ᱾ ᱫᱚᱥᱟᱨ ᱦᱤᱞᱳᱜ ᱦᱚᱸ ᱵᱟᱝ ᱤᱭᱟᱹ ᱞᱮᱱᱟ, ᱟᱹᱭᱩᱵ ᱵᱮᱲᱟ ᱠᱷᱚᱱ ᱫᱚ ᱡᱚᱢ ᱠᱚ ᱮᱢᱟᱫ ᱞᱮᱭᱟ ᱫᱚᱥᱟᱨ ᱦᱤᱞᱳᱜ᱾ ᱫᱚᱥᱟᱨ ᱦᱤᱞᱳᱜ, ᱟᱪᱪᱷᱟ᱾ ᱯᱟᱨᱠᱚᱢ ᱞᱟᱛᱟᱨ ᱠᱚᱛᱮ, ᱛᱟᱨᱯᱚᱨᱮ? ᱯᱚᱞᱚᱝᱠᱚ ᱞᱟᱛᱟᱨ ᱠᱚᱨᱮ, ᱴᱮᱵᱩᱞ ᱞᱟᱛᱟᱨ ᱠᱚᱨᱮ, ᱡᱟᱦᱟᱸᱭ ᱡᱟᱦᱟᱱᱟᱜ ᱛᱮ ᱴᱷᱤᱠ ᱜᱮᱭᱟ᱾ ᱟᱨ ᱛᱤᱱᱟᱹᱜ ᱜᱟᱱ ᱦᱚᱲ ᱚᱱᱠᱟ ᱢᱮᱰᱤᱠᱮᱞ ᱨᱮ ᱢᱮᱱᱟᱜ ᱠᱚᱣᱟ ᱱᱤᱛ ᱦᱟᱹᱨᱤᱡ? ᱱᱤᱛᱚᱜ ᱫᱚᱠᱚ ᱦᱮᱡ ᱪᱟᱵᱟᱭᱮᱱᱟ᱾ ᱚᱱᱠᱟ ᱫᱚ ᱱᱚᱣᱟ ᱟᱹᱛᱩ ᱨᱤᱱ ᱦᱚᱸ 10-12 ᱡᱚᱱ ᱫᱚᱠᱚ ᱪᱟᱞᱟᱣ ᱞᱮᱱ ᱜᱮᱭᱟ ᱢᱮᱰᱤᱠᱮᱞ, ᱟᱫᱷᱟᱱ ᱨᱟᱭᱨᱚᱝᱯᱩᱨ, ᱟᱫᱷᱟᱱ ᱵᱟᱨᱤᱯᱚᱫᱟ, ᱟᱫᱷᱟᱱ ᱫᱚ ᱵᱤᱥᱩᱭ ᱠᱚᱨᱮ᱾ ᱮᱱᱠᱷᱟᱱ ᱫᱚ ᱱᱟᱦᱟᱜ ᱱᱤᱛ ᱦᱟᱹᱨᱤᱡ ᱫᱚ ᱱᱟᱦᱟᱜ ᱢᱮᱰᱤᱠᱮᱞ ᱨᱮᱫᱚ ᱚᱠᱚᱭ ᱦᱚᱸ ᱵᱟᱹᱱᱩᱜ ᱠᱚᱣᱟ, ᱡᱚᱛᱚ ᱵᱩᱜᱤ ᱵᱟᱲᱟ ᱠᱟᱛᱮ ᱜᱮᱠᱚ ᱦᱮᱡ ᱟᱠᱟᱱᱟ᱾ ᱦᱳᱭ, ᱦᱮᱡ ᱨᱩᱣᱟᱹᱲ ᱟᱠᱟᱱᱟ ᱠᱚ᱾ ᱰᱤᱥᱪᱟᱨᱡᱽ ᱟᱠᱟᱫ ᱠᱚᱣᱟ᱾ ᱱᱟᱯᱟᱭ ᱠᱟᱛᱷᱟ᱾ ᱠᱚᱫᱚ ᱵᱟᱝ ᱵᱮᱥ ᱩᱛᱟᱹᱨ ᱟᱠᱟᱱ ᱜᱮᱭᱟ᱾ ᱱᱟᱯᱟᱭ ᱠᱟᱛᱷᱟ ᱜᱮ᱾ ᱡᱷᱟᱲᱠᱷᱚᱸᱰ ᱨᱤᱱᱤᱡ MLA Champai Soren, Champai Soren, ᱩᱱᱠᱩ ᱠᱚᱠᱚ ᱦᱮᱡᱼᱟ᱾ ᱦᱮᱡ ᱮᱱᱟ, ᱦᱮᱸ᱾ ᱩᱱᱤ ᱦᱚᱸ ᱯᱨᱚᱛᱤᱥᱨᱩᱛᱤ ᱮᱢ ᱞᱮᱫ ᱜᱮᱭᱟᱭ ᱡᱮ ᱱᱚᱣᱟ ᱠᱚ ᱱᱚᱝᱠᱟ ᱟᱯᱮᱭᱟ ᱢᱮᱱᱛᱮ, ᱠᱤᱱᱛᱩ ᱟᱞᱮᱭᱟᱜ ᱦᱚᱸ ᱠᱟᱹᱡ ᱯᱷᱳᱱ ᱯᱷᱟᱱ ᱨᱮ ᱡᱳᱜᱟᱡᱳᱜᱽ ᱵᱟᱝ ᱦᱩᱭ ᱫᱟᱲᱮᱭᱟᱜ ᱛᱮ ᱵᱟᱝ ᱤᱭᱟᱹ ᱟᱠᱟᱱᱟ᱾ ᱥᱮᱱ ᱧᱟᱢ ᱞᱮᱫᱮᱭᱟᱞᱮ ᱛᱮᱦᱮᱧ, ᱩᱱᱤ ᱢᱮᱱ ᱠᱮᱜᱼᱟ ᱵᱟᱨᱥᱤᱧ ᱜᱟᱱ ᱵᱷᱤᱛᱤᱨ ᱛᱮ ᱥᱮᱴᱮᱨᱚᱜᱼᱟ᱾ ᱛᱮᱦᱮᱧ ᱩᱱᱠᱩ ᱴᱟᱴᱟ ᱠᱳᱢᱯᱟᱱᱤ ᱨᱤᱱ CEO ᱠᱚ, ᱥᱟᱦᱮᱵᱽ ᱠᱚ, ᱢᱮᱱᱮᱡᱟᱨ ᱠᱚ ᱟᱨ ᱤᱭᱟᱹ ᱠᱚ ᱥᱟᱞᱟᱜ ᱮ ᱜᱟᱯᱟᱞᱢᱟᱨᱟᱣ ᱦᱚᱪᱚ ᱠᱮᱫ ᱞᱮᱭᱟ᱾ ᱟᱞᱮ ᱫᱚᱞᱮ ᱮᱢ ᱪᱟᱵᱟ ᱟᱠᱟᱫ, ᱠᱚᱞᱮᱠᱴᱚᱨ ᱢᱮᱱᱟ ᱟᱞᱮ ᱫᱚ ᱡᱟᱦᱟᱸ ᱛᱤᱱᱟᱹᱜ ᱤᱭᱟᱹ ᱞᱮ ᱛᱟᱦᱮᱸᱜᱼᱟ, ᱟᱞᱮ ᱫᱚ ᱟᱞᱮᱭᱟᱜ ᱠᱟᱹᱢᱤ ᱫᱚᱞᱮ ᱪᱟᱵᱟ ᱟᱠᱟᱫᱼᱟ᱾ ᱩᱱᱟᱹᱜ ᱨᱟᱹᱯᱩᱫ ᱪᱟᱵᱟ ᱟᱠᱟᱱᱟ, ᱮᱱᱦᱚᱸ ᱵᱟᱪᱷᱟᱣ ᱵᱟᱪᱷᱟᱣ ᱮ ᱮᱢᱟ ᱞᱮ ᱠᱟᱱ, ᱵᱟᱠᱷᱟᱱ ᱫᱚ ᱱᱳᱴᱤᱥ ᱠᱚᱫᱚ ᱵᱷᱮᱡᱟ ᱟᱠᱟᱣᱟᱫ ᱞᱮᱭᱟ᱾ ᱦᱮᱸ᱾ ᱦᱳᱭ, ᱟᱡᱟᱜ ᱯᱩᱭᱥᱟᱹ ᱥᱮᱱᱚᱜ ᱛᱟᱭᱟ᱾ ᱚᱱᱟ ᱱᱳᱴᱤᱥ ᱠᱚ, ᱮᱠᱟᱣᱩᱱᱴ ᱠᱚ ᱤᱫᱤ ᱠᱟᱛᱮ ᱚᱲᱟᱜ ᱢᱟ ᱦᱟᱱᱮ ᱦᱟᱱᱛᱮ ᱨᱮ ᱛᱟᱞᱮ ᱢᱮᱱᱟᱜ᱾ ᱟᱪᱪᱷᱟ, ᱚᱱᱟ ᱠᱚᱢᱵᱚᱞ ᱠᱚ ᱦᱮᱡ ᱟᱠᱟᱱᱟ ᱱᱟᱦᱟᱜ, ᱚᱱᱟ ᱫᱚ ᱚᱠᱟᱨᱮ ᱦᱮᱡ ᱟᱠᱟᱱᱟ? ᱛᱚᱦᱥᱤᱞ ᱚᱯᱷᱤᱥ ᱨᱮ ᱡᱚᱛᱚ ᱠᱚᱢᱵᱚᱞ ᱢᱮᱱᱟᱜᱼᱟ, ᱵᱟᱹᱞᱴᱤ, ᱢᱚᱜᱽ, ᱱᱚᱣᱟ ᱠᱚ ᱢᱮᱱᱟᱜᱼᱟ᱾ ᱚᱱᱟ ᱫᱚ ᱠᱚ ᱟᱹᱠᱷᱨᱤᱧᱟ ᱯᱟᱞᱮᱱ ᱥᱮ? ᱚ, ᱦᱟᱱᱛᱮ ᱠᱷᱚᱱ ᱫᱚ ᱮᱢ ᱟᱠᱟᱫᱼᱟᱭ, ᱡᱮᱦᱮᱛᱩ ᱚᱸᱰᱮ ᱢᱮᱱᱟᱜᱼᱟ, ᱟᱵᱚ ᱧᱮᱞ ᱫᱟᱵᱟᱣ ᱫᱚᱦᱚ ᱟᱠᱟᱫᱼᱟ᱾ ᱢᱟᱱᱮ ᱠᱚᱞᱮᱠᱴᱚᱨ ᱥᱮ ᱡᱚᱛᱚ ᱟᱡ ᱢᱮᱱ ᱠᱮᱫ ᱞᱮᱠᱟ ᱟᱡ ᱫᱚ ᱡᱚᱛᱚᱣᱟᱜ ᱢᱟᱱᱮ ᱠᱞᱤᱭᱟᱨ ᱪᱟᱵᱟ ᱟᱠᱟᱫᱼᱟ᱾ ᱱᱩᱠᱩ ᱨᱟᱡᱽᱱᱤᱛᱤ ᱯᱟᱨᱴᱤ ᱚᱱᱟ ᱫᱚᱠᱚ, ᱱᱩᱠᱩ ᱠᱚ ᱫᱟᱫᱟᱜᱤᱨᱤᱭᱮᱫᱼᱟ᱾ ᱦᱮᱸ᱾ ᱟᱵᱚ ᱱᱚᱰᱮ ᱵᱤᱥᱩᱭ ᱨᱮᱢᱟ ᱢᱮᱱᱟᱭᱟ ᱩᱱᱤ ᱛᱚᱯᱟ ᱢᱟ ᱦᱟᱹᱛᱤ, ᱩᱱᱤ ᱢᱟ ᱮᱠ ᱱᱚᱢᱵᱚᱨᱤᱡ ᱠᱟᱱᱟᱭ᱾ ᱦᱮᱸ, ᱩᱱᱤ ᱠᱷᱟᱹᱛᱤᱨ ᱛᱮ ᱱᱚᱣᱟ ᱡᱤᱱᱤᱥ ᱠᱚᱫᱚ ᱱᱚᱝᱠᱟ ᱠᱟᱱᱟ᱾ ᱩᱱᱤ ᱠᱷᱟᱹᱛᱤᱨ ᱛᱮᱜᱮ ᱱᱚᱣᱟ ᱠᱚᱨᱮ ᱱᱚᱝᱠᱟ ᱵᱟᱭ ᱧᱟᱢ, ᱵᱟᱭ ᱧᱟᱢᱚᱜ ᱠᱟᱱᱟ᱾ ᱦᱳᱭ, ᱚᱱᱟ ᱫᱚ ᱮᱠ ᱱᱚᱢᱵᱚᱨ ᱨᱮ ᱢᱮᱱᱟᱜᱼᱟ᱾ ᱥᱟᱨ᱾ ᱡᱚᱛᱚ ᱫᱟᱜ ᱯᱷᱟᱨᱪᱟᱹ ᱫᱚ᱾ ᱟᱪᱪᱷᱟ, ᱢᱮᱨᱚᱢ ᱠᱚᱫᱚ ᱟᱨᱦᱚᱸ ᱚᱠᱟ ᱨᱮᱯᱮ ᱫᱚᱦᱚ ᱠᱮᱫ ᱠᱚᱣᱟ? ᱢᱮᱨᱚᱢ ᱠᱚ ᱠᱤᱪᱷᱤ ᱫᱚᱠᱚ ᱜᱚᱡ ᱮᱱᱟ᱾ ᱥᱤᱢ ᱩᱱᱠᱩ ᱠᱚ ᱜᱚᱡ ᱮᱱᱟ, ᱡᱟᱦᱟᱸ ᱛᱤᱱᱟᱹᱜ ᱵᱟᱧᱪᱟᱣ ᱢᱮᱱᱟᱜ ᱠᱚᱣᱟ, ᱡᱟᱦᱟᱸ ᱵᱟᱵᱚ ᱰᱷᱩᱞᱟᱹ ᱠᱟᱜᱼᱟ, ᱚᱱᱟ ᱰᱷᱩᱞᱟᱹ ᱞᱟᱛᱟᱨ ᱠᱚᱨᱮ ᱢᱮᱨᱚᱢ ᱠᱚᱠᱚ ᱛᱟᱦᱮᱸ ᱟᱠᱚ᱾ ᱦᱳᱭ, ᱰᱷᱩᱞᱟᱹ ᱠᱚ ᱢᱮᱱᱟᱜᱼᱟ ᱪᱮ, ᱚᱱᱟ ᱞᱟᱛᱟᱨ ᱨᱮ ᱢᱮᱨᱚᱢ ᱠᱚ ᱰᱷᱩᱞᱟᱹ, ᱦᱳᱭ, ᱰᱷᱩᱞᱟᱹ ᱞᱟᱛᱟᱨ ᱠᱚᱨᱮ ᱠᱚ ᱛᱟᱦᱮᱸ ᱵᱟᱲᱟ ᱞᱮᱱᱟ᱾ ᱞᱟᱜᱟᱣ ᱠᱟᱜᱼᱟ, ᱦᱳᱭ, ᱦᱳᱭ᱾ ᱩᱱᱠᱩ ᱠᱚᱜᱮ ᱠᱚ ᱵᱟᱧᱪᱟᱣ ᱮᱱᱟ᱾ ᱟᱨ ᱡᱟᱦᱟᱸ ᱚᱲᱟᱜ ᱨᱮ ᱰᱷᱩᱞᱟᱹ ᱵᱟᱹᱱᱩᱜᱼᱟ, ᱪᱮᱫ ᱦᱚᱸ ᱵᱟᱹᱱᱩᱜᱼᱟ, ᱩᱱᱠᱩ ᱫᱚᱠᱚ ᱜᱚᱡ ᱟᱠᱟᱱ ᱜᱮᱭᱟ, ᱥᱤᱢ, ᱢᱮᱨᱚᱢ, ᱥᱩᱠᱨᱤ᱾ ᱚᱱᱠᱟ᱾ ᱵᱟᱠᱷᱟᱱ ᱫᱚᱞᱮ ᱫᱟᱹᱲ ᱠᱮᱭᱟ᱾ ᱦᱚᱞᱟ ᱢᱟ 1 ᱜᱷᱚᱱᱴᱟᱭ ᱫᱟᱜ ᱟᱠᱟᱫ, ᱟᱨᱮᱢ ᱴᱟᱨᱦᱟᱣᱟ ᱢᱟ ᱚᱠᱟᱨᱮᱢ ᱩᱰᱩᱠᱚᱜᱼᱟ? ᱟᱨ ᱱᱚᱰᱮ ᱫᱚ ᱱᱟᱦᱟᱜ ᱚᱱᱠᱟ ᱯᱟᱠᱟ ᱚᱲᱟᱜ ᱞᱮᱠᱟᱱᱟᱜ ᱢᱟ ᱵᱟᱹᱞᱤᱧ ᱠᱞᱮᱢ, ᱚᱠᱚᱭ ᱧᱮᱞᱟᱢᱮᱜᱼᱟ? ᱚᱱᱠᱟ ᱫᱚ ᱵᱟᱹᱱᱩᱜᱼᱟ, ᱦᱟᱱᱟ ᱢᱩᱪᱟᱹᱫ ᱨᱮ ᱱᱟᱦᱟᱜ ᱢᱤᱫᱴᱟᱝ ᱢᱮᱰᱤᱠᱮᱞ ᱠᱚ ᱵᱮᱱᱟᱣ ᱟᱠᱟᱫᱼᱟ᱾ ᱢᱮᱰᱤᱠᱮᱞ, ᱦᱮᱸ᱾ ᱥᱠᱩᱞ ᱚᱲᱟᱜ ᱱᱟᱦᱟᱜ ᱢᱮᱱᱟᱜᱼᱟ᱾ ᱦᱳᱭ, ᱱᱚᱛᱮ ᱫᱚ ᱵᱟᱹᱪᱩᱜ ᱟᱱᱟ, ᱱᱚᱰᱮ ᱠᱷᱚᱱ ᱚᱸᱰᱮ ᱟᱞᱮ ᱚᱸᱰᱮ ᱵᱚᱱ ᱛᱤᱸᱜᱩ ᱞᱮᱱᱟ᱾ ᱮᱸᱰᱮ ᱱᱟᱦᱟᱜ ᱟᱞᱮ, ᱟᱞᱮ ᱯᱮᱭᱟ ᱢᱮᱱᱟᱜᱼᱟ᱾ ᱮᱸᱰᱮ ᱠᱷᱚᱡᱟᱜ ᱦᱟᱱᱛᱮ ᱨᱮ ᱯᱮᱭᱟ ᱯᱩᱱᱭᱟᱹ, ᱯᱩᱱᱭᱟᱹ, ᱱᱚᱛᱮ ᱨᱮ ᱯᱩᱱᱭᱟᱹ ᱢᱮᱱᱟᱜᱼᱟ ᱟᱨ ᱵᱟᱹᱪᱩᱜ ᱟᱱᱟ ᱱᱚᱛᱮ ᱨᱮᱫᱚ᱾ ᱟᱪᱪᱷᱟ, ᱦᱳᱭ, ᱛᱚᱵᱮ ᱚᱠᱟ ᱨᱮᱠᱤᱱ ᱤᱭᱟᱹ ᱟᱠᱟᱫ, ᱚᱱᱟ ᱠᱚᱫᱚ ᱵᱚ ᱫᱚᱦᱚ ᱠᱟᱜᱼᱟ᱾ ᱦᱳᱭ᱾ ᱟᱨ ᱦᱟᱹᱴᱤᱧ ᱟᱵᱚ᱾ ᱦᱳᱭ, ᱟᱹᱞᱤᱧ ᱦᱚᱸᱞᱤᱧ ᱵᱤᱞᱚᱢ ᱤᱫᱤᱜ ᱠᱟᱱᱟ᱾ ᱟᱵᱚ ᱢᱟ ᱱᱟᱦᱟᱜ ᱚᱱᱟ ᱜᱮᱵᱚᱱ ᱠᱷᱚᱡᱚᱜ ᱠᱟᱱᱟ᱾ ᱟᱨ ᱵᱟᱝᱟ, ᱩᱱᱤ ᱦᱚᱸᱭ ᱵᱩᱡᱷᱟᱹᱣᱮᱫ ᱜᱮᱭᱟ, ᱟᱵᱚᱣᱟᱜ ᱫᱩᱠ ᱮ ᱵᱩᱡᱷᱟᱹᱣᱮᱫ ᱜᱮᱭᱟ, ᱚᱱᱟ ᱱᱟᱦᱟᱜ ᱮᱢᱚᱜ ᱜᱮᱭᱟᱭ ᱯᱟᱞᱮᱱ ᱱᱟᱦᱟᱜ᱾ ᱮᱢᱚᱜ ᱜᱮᱭᱟ ᱯᱟᱞᱮᱱ᱾ ᱟᱥᱟ ᱫᱚᱦᱚ ᱠᱟᱛᱮᱫ ᱵᱚᱱ ᱛᱟᱦᱮᱱᱟ᱾ ᱟᱫᱚ ᱱᱚᱣᱟ ᱫᱚ ᱵᱤᱞᱰᱤᱝ ᱚᱲᱟᱜ ᱞᱮᱠᱟ ᱧᱮᱞᱚᱜ ᱠᱟᱱᱟ ᱵᱟᱪᱮ? ᱡᱟᱦᱟᱸᱭ ᱞᱟᱹᱭᱟ ᱵᱤᱞᱰᱤᱝ ᱚᱲᱟᱜ ᱠᱟᱱᱟ ᱱᱚᱣᱟ ᱫᱚ, ᱟᱨ ᱥᱚᱨᱵᱷᱮ ᱵᱟᱞᱟ ᱠᱚ ᱦᱤᱡᱩᱜ ᱨᱮᱦᱚᱸ ᱠᱚ ᱞᱟᱹᱭᱟ ᱠᱚ ᱱᱚᱣᱟ ᱵᱤᱞᱰᱤᱝ ᱚᱲᱟᱜ ᱠᱟᱱᱟ᱾ ᱡᱮ ᱚᱱᱠᱟ ᱜᱮᱠᱚ ᱢᱮᱱᱟ, ᱟᱫᱚ ᱠᱚ ᱢᱮᱛᱟ ᱠᱚᱣᱟ, "ᱵᱚᱞᱚ ᱠᱟᱛᱮ ᱧᱮᱞ ᱯᱮ ᱫᱮᱞᱟ᱾" ᱵᱚᱞᱚ ᱠᱟᱛᱮ ᱩᱛᱟᱹᱨ ᱵᱟᱲᱟᱭᱚᱜ᱾ ᱟᱨ ᱤᱱᱟᱹ ᱜᱷᱟᱹᱲᱤᱡ ᱜᱮ ᱧᱩᱨ ᱠᱮᱫ ᱠᱷᱟᱱᱮ ᱜᱚᱡ ᱪᱟᱵᱟ ᱠᱮᱫ ᱞᱮᱭᱟ᱾ ᱟᱨ ᱟᱢ ᱜᱮ ᱦᱩᱱᱟᱹᱝ ᱠᱮᱲᱠᱮᱲ ᱠᱮᱫ, ᱟᱨ ᱦᱚᱲ ᱫᱚ ᱵᱟᱠᱚ ᱠᱮᱲᱠᱮᱲ᱾ ᱦᱚᱲ ᱫᱚ ᱵᱟᱝ᱾ ᱡᱚᱛᱚ ᱦᱚᱲ ᱜᱮᱵᱚ ᱡᱚᱵᱮᱭᱟᱠᱟᱱ᱾ ᱦᱳᱭ, ᱩᱛᱩ ᱫᱚ, ᱢᱟᱱᱮ, ᱫᱟᱠᱟ ᱠᱚᱫᱚ ᱤᱥᱤᱱ ᱵᱟᱲᱟ ᱜᱚᱫ ᱟᱠᱟᱱᱟ, ᱩᱛᱩ ᱠᱚ ᱱᱟᱦᱟᱜ ᱞᱮ ᱟᱬᱜᱚ ᱵᱟᱲᱟ ᱜᱚᱫᱮᱜᱼᱟ ᱠᱚ, ᱚᱠᱚᱭ ᱠᱚᱫᱚ ᱠᱚ ᱪᱚᱸᱫᱟ ᱵᱟᱲᱟᱭᱮᱫᱼᱟ ᱱᱟᱦᱟᱜ ᱮᱱᱛᱮᱱ ᱥᱚᱢᱚᱭ ᱨᱮ᱾ ᱟᱨ ᱟᱞᱮ ᱢᱟ ᱫᱟᱹᱲ ᱦᱚᱲ ᱞᱮ ᱟᱫ ᱠᱮᱜᱼᱟ, ᱛᱟᱭᱚᱢ ᱚᱸᱰᱮ ᱠᱷᱚᱱ ᱞᱮ ᱯᱟᱞᱟᱴ ᱵᱟᱲᱟᱭᱮᱱ ᱛᱮ ᱛᱟᱭᱚᱢ ᱪᱟᱞᱟᱣ ᱮᱱᱟᱞᱮ ᱥᱠᱩᱞ ᱚᱲᱟᱜ᱾ ᱚᱸᱰᱮ ᱦᱚᱸᱢ ᱥᱟᱦᱚᱵᱼᱟ, ᱚᱱᱟ ᱠᱚᱞᱚᱱᱤ ᱚᱲᱟᱜ ᱨᱮᱫᱚ ᱩᱱᱟᱹᱜ ᱥᱟᱸᱜᱮ ᱦᱚᱲ ᱫᱚ᱾ ᱜᱤᱛᱤᱡ ᱴᱷᱤᱠ ᱮᱱᱟ, ᱢᱮᱱᱮᱫ ᱱᱤᱛᱚᱜ ᱫᱚ ᱵᱟᱹᱧ ᱪᱟᱞᱟᱜᱼᱟ, ᱟᱴᱮᱫ ᱠᱚ ᱧᱟᱢ ᱟᱠᱟᱫ, ᱩᱭᱩ ᱠᱚ ᱵᱟᱸᱫᱮ ᱠᱚ ᱮᱢ ᱟᱠᱟᱫ᱾ ᱚᱱᱟ ᱦᱚᱥᱯᱤᱴᱟᱞ ᱨᱮᱫᱚ ᱟᱫᱚ ᱞᱚᱠ ᱠᱟᱜ ᱠᱟᱱᱟ ᱠᱚ ᱟᱹᱭᱩᱵ ᱠᱚᱫᱚ? ᱞᱚᱠ ᱞᱟᱜ ᱚᱱᱟ ᱠᱚ ᱤᱱᱟᱹ ᱦᱤᱞᱳᱜ ᱨᱮᱜᱮ ᱜᱮᱫ ᱚᱪᱚᱜ ᱪᱟᱵᱟ᱾ ᱵᱟᱝ, ᱱᱤᱛᱚᱜ ᱱᱟᱦᱟᱜ ᱡᱟᱦᱟᱸ ᱨᱮ ᱱᱚᱜᱼᱚᱭ ᱛᱮᱦᱮᱧ ᱜᱟᱯᱟᱭ ᱫᱟᱜᱟ, ᱮᱱᱠᱷᱟᱱ ᱠᱷᱩᱞᱟᱹ ᱜᱮ ᱢᱮᱱᱟᱜᱼᱟ᱾ ᱱᱚᱣᱟ ᱥᱠᱩᱞ ᱚᱲᱟᱜ ᱦᱚᱸ ᱠᱷᱩᱞᱟᱹ ᱜᱮ ᱢᱮᱱᱟᱜᱼᱟ᱾ ᱚᱱᱟ ᱜᱷᱚᱴᱚᱱᱟ ᱯᱚᱨᱮ ᱫᱚ ᱠᱷᱩᱞᱟᱹ ᱜᱮ᱾ ᱦᱮᱸ, ᱵᱟᱭ ᱡᱩᱞ ᱞᱮᱱᱟ᱾ ᱪᱩᱞᱦᱟᱹ ᱦᱚᱸ ᱨᱟᱹᱯᱩᱫ ᱪᱟᱵᱟ, ᱟᱨ ᱪᱮᱫ ᱨᱮᱢ ᱪᱚᱸᱫᱟᱭᱟ? ᱪᱚᱸᱫᱟ ᱦᱚᱸ ᱟᱨ ᱚᱛ ᱦᱟᱣᱮᱫ ᱟᱠᱟᱱ᱾ ᱟᱨᱦᱚᱸ ᱩᱱᱠᱩ ᱵᱟᱵᱚᱭ ᱡᱚᱲᱟ ᱦᱚᱲ ᱟᱹᱰᱤ ᱠᱚ ᱥᱟᱦᱟᱡᱽᱡᱚ ᱠᱮᱫ ᱞᱮᱭᱟ ᱢᱮᱱᱛᱮ ᱡᱚᱵᱽᱨᱟ ᱠᱚᱨᱮ ᱠᱚ ᱜᱤᱰᱤ ᱠᱟᱜ ᱞᱮᱭᱟ᱾ ᱦᱮᱸ, ᱦᱮᱡ ᱞᱮᱱᱟ ᱠᱚ᱾ ᱟᱹᱰᱤ ᱜᱟᱱ ᱠᱚ ᱥᱟᱦᱟᱡᱽᱡᱚ ᱠᱮᱫ ᱞᱮᱭᱟ᱾ ᱟᱨᱦᱚᱸ ᱦᱩᱲᱩ ᱛᱟᱥᱮ ᱠᱚᱦᱚᱸ ᱠᱚ ᱦᱮᱡ ᱞᱮᱱᱟ, ᱦᱩᱲᱩ ᱦᱚᱸ ᱛᱟᱞᱮ ᱚᱢᱚᱱ ᱮᱱᱟ᱾ ᱱᱚᱰᱮ ᱛᱤᱱᱟᱹᱜ ᱰᱷᱮᱨ ᱴᱟᱭᱤᱞᱥ ᱠᱚ ᱴᱟᱭᱤᱞᱥ ᱠᱚ ᱨᱟᱹᱯᱩᱫ ᱴᱟᱭᱤᱞᱥ ᱠᱚ ᱞᱟᱜᱟᱣ ᱟᱠᱟᱫᱟ, ᱧᱮᱞ ᱫᱟᱲᱮᱭᱟᱜ ᱠᱟᱱᱟ ᱵᱚᱱ᱾ ᱟᱨ ᱱᱚᱛᱮ ᱱᱤᱛᱚᱜ ᱫᱚ ᱟᱹᱭᱩᱵ ᱦᱚᱸ ᱟᱹᱭᱩᱵ ᱤᱫᱤᱭᱮᱱᱟᱞᱮ, ᱪᱟᱞᱟᱣ ᱤᱫᱤ ᱦᱩᱭᱩᱜᱼᱟ, ᱨᱩᱣᱟᱹᱲ ᱤᱫᱤ ᱦᱩᱭᱩᱜᱼᱟ᱾ ᱱᱚᱜᱼᱚᱭ ᱛᱚᱨᱟ ᱵᱚᱱ ᱧᱮᱞ ᱫᱟᱲᱮᱭᱟᱜ ᱠᱟᱱᱟ, ᱠᱮᱪᱟᱜ ᱪᱟᱵᱟ ᱟᱠᱟᱱᱟ ᱟᱡᱵᱮᱥᱴᱟᱨ᱾ ᱜᱤᱫᱽᱨᱟᱹ ᱠᱚᱠᱚ ᱠᱷᱮᱲᱚ ᱵᱟᱲᱟ ᱡᱚᱝ ᱠᱟᱱᱟ ᱛᱟᱨᱟᱥᱤᱧ ᱟᱹᱭᱩᱵ ᱟᱹᱭᱩᱵ᱾ ᱟᱫᱚ ᱱᱟᱦᱟᱜ ᱜᱚᱥᱟᱬᱮ ᱚᱲᱟᱜ, ᱟᱨ ᱜᱚᱥᱟᱬᱮ ᱚᱲᱟᱜ ᱨᱮᱱᱟᱜ ᱫᱚ ᱱᱚᱜᱼᱚᱭ ᱛᱚᱨᱟ ᱟᱡᱵᱮᱥᱴᱟᱨ ᱢᱤᱫ ᱯᱤᱥ ᱜᱮ ᱥᱟᱨᱮᱡ ᱟᱠᱟᱱᱟ, ᱦᱮᱸ ᱪᱮ? ᱢᱤᱫ ᱯᱤᱥ ᱫᱚ ᱵᱟᱝᱟ, ᱢᱤᱫ ᱴᱩᱠᱲᱟᱹ ᱥᱟᱨᱮᱡ ᱟᱠᱟᱱᱟ᱾ ᱦᱳᱭ, ᱦᱳᱭ, ᱢᱤᱫ ᱴᱩᱠᱲᱟᱹ᱾